ᱡᱚᱦᱟᱨ ᱜᱮ ᱥᱟᱱᱟᱢ ᱠᱚ, ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱥᱮᱛᱟᱜ᱾ ᱛᱚ ᱛᱮᱦᱮᱧ ᱟᱵᱚ ᱵᱞᱚᱜ ᱥᱴᱟᱨᱴ ᱮᱫᱟ ᱵᱚ ᱱᱚᱣᱟ ᱟᱹᱰᱤ ᱫᱤᱱ ᱯᱚᱨᱮ, ᱞᱟᱜᱽᱵᱷᱟᱜᱽ ᱮᱠ ᱥᱚᱯᱛᱟᱦ ᱜᱟᱱ ᱦᱩᱭᱱᱟ ᱯᱟᱞᱮ, ᱚᱱᱟ ᱯᱚᱨᱮ ᱱᱚᱣᱟ ᱵᱞᱚᱜ ᱥᱴᱟᱨᱴ ᱮᱫᱟ ᱵᱚ᱾ ᱠᱟᱹᱡ ᱢᱟᱫᱟ ᱵᱟᱲᱟᱜ ᱠᱟᱱᱟ ᱵᱚ ᱛᱟᱦᱮᱸᱫ, ᱱᱤᱛᱚᱝ ᱦᱚᱸ ᱤᱱᱟᱹᱜ ᱵᱟᱹᱧ ᱴᱷᱤᱠ ᱟᱠᱟᱱᱟ, ᱛᱚᱵᱮ ᱱᱟ ᱠᱟᱹᱡ ᱨᱮᱦᱚᱸ ᱚᱱᱟ ᱢᱟᱲᱟᱝ ᱠᱷᱚᱱ ᱫᱚ ᱪᱮᱦᱨᱟ ᱜᱮ ᱵᱩᱡᱷᱟᱹᱣ ᱜᱤᱭᱟᱹᱧ᱾ ᱛᱚ ᱱᱤᱛᱚᱝ ᱚᱱᱟ ᱥᱟᱯᱲᱟᱣ ᱠᱟᱹᱱᱟᱹᱧ, ᱱᱚᱜᱼᱚᱭ ᱱᱟᱦᱟᱜ ᱥᱚᱧᱡᱚᱭ ᱥᱠᱩᱞ ᱤᱫᱤ ᱦᱚᱴᱚ ᱱᱟᱥᱛᱟᱜ ᱠᱟᱱᱟ᱾ ᱛᱚ ᱟᱯᱮ ᱱᱟᱦᱟᱜ ᱥᱟᱯᱲᱟᱣ ᱦᱩᱭᱱᱟ, ᱱᱤᱛᱚᱜ ᱴᱟᱭᱤᱢ ᱠᱚᱫᱚ ᱦᱩᱭᱩᱜ ᱠᱟᱱᱟ, ᱪᱟᱞᱟᱜ ᱞᱟᱹᱜᱤᱫ ᱞᱤᱧ ᱱᱟᱦᱟᱜ ᱱᱤᱛᱚᱜ᱾ ᱱᱚᱣᱟ ᱫᱚ ᱢᱟᱢᱤ ᱱᱤᱛᱚᱜ ᱱᱚᱰᱮ ᱜᱮᱭᱟ᱾ ᱦᱤᱡᱩᱜ ᱵᱟᱲᱟ ᱜᱮᱭᱟ? ᱦᱳᱭ᱾ ᱪᱮᱫ ᱛᱮᱭᱟᱨ ᱠᱟᱱᱟ ᱱᱟᱥᱛᱟ? ᱪᱮᱫ ᱦᱚᱸ ᱵᱟᱝᱟ᱾ ᱵᱟᱭ ᱤᱫᱤᱭᱮᱫ ᱫᱚ ᱢᱮᱜᱤ ᱵᱮᱱᱟᱣ ᱮᱱᱟᱭ᱾ ᱚᱱᱟ ᱟᱠᱚ ᱫᱚ᱾ ᱢᱟᱢᱤ ᱫᱚ ᱚᱱᱟ ᱵᱮᱨᱮᱫ ᱛᱚᱨᱟ ᱚᱱᱟ ᱫᱟᱜ ᱛᱮᱜᱮ ᱠᱟᱹᱢᱤ ᱱᱚᱰᱮ ᱵᱟᱲᱟ ᱠᱮᱫ ᱠᱚ᱾ ᱟᱯᱮ ᱥᱮᱱ ᱦᱮᱡ ᱞᱮᱱ ᱜᱮᱵᱚᱱ᱾ ᱛᱚ ᱫᱟᱵᱚᱱ ᱱᱤᱛᱚᱜ ᱩᱢ ᱵᱟᱲᱟ ᱦᱩᱭᱱᱟ᱾ ᱮᱱᱟᱝ ᱛᱟᱦᱮᱱ ᱩᱱᱤ ᱥᱚᱧᱡᱚᱭ ᱛᱟᱦᱮᱱ ᱤᱫᱤ ᱦᱚᱴᱚ ᱠᱟᱛᱮᱱ ᱦᱮᱡ ᱮᱱ ᱛᱟᱦᱮᱸᱫ᱾ ᱚᱱᱟ ᱯᱚᱨᱮ ᱩᱢ ᱵᱟᱲᱟ ᱠᱚᱛᱮ ᱜᱮ, ᱵᱨᱟᱥ ᱵᱟᱲᱟ ᱠᱚᱛᱮ ᱜᱮ ᱦᱟᱱᱮ 10:25 ᱠᱚ ᱦᱩᱭᱩᱜ ᱠᱟᱱᱟ ᱱᱟᱦᱟᱜ᱾ ᱛᱚ ᱟᱯᱮ ᱢᱟᱢᱤ ᱛᱮᱦᱮᱧ ᱚᱱᱟ ᱱᱟᱥᱛᱟ ᱵᱟᱝ ᱛᱮᱭᱟᱨ ᱟᱠᱟᱫ ᱫᱚ, ᱚᱱᱟ ᱤᱭᱟᱹ ᱟᱠᱟᱫ ᱫᱚᱭ, ᱦᱚᱞᱟᱱᱟᱜ ᱥᱚᱲᱮ ᱛᱟᱦᱮᱸᱫ᱾ ᱟᱫᱚ ᱡᱚᱢ ᱠᱮᱜᱼᱟᱢ ᱥᱚᱲᱮ? ᱥᱚᱲᱮ ᱫᱚ ᱵᱟᱝ ᱜᱮ, ᱨᱩᱴᱤ ᱜᱤᱧ ᱡᱚᱢ ᱠᱟᱜᱼᱟ᱾ ᱛᱚ ᱦᱚᱞᱟᱱᱟᱜ ᱨᱩᱴᱤ ᱢᱟᱢᱤ ᱜᱚᱨᱚᱢ ᱠᱮᱜᱼᱟ᱾ ᱛᱚ ᱤᱧ ᱫᱚ ᱚᱱᱟ ᱦᱚᱞᱟ ᱢᱮᱜᱤ ᱟᱹᱜᱩ ᱞᱮᱫ ᱞᱤᱧ, ᱭᱩᱯᱤ ᱛᱟᱦᱮᱸᱫ, ᱚᱱᱟᱜᱮ ᱛᱮᱭᱟᱨ ᱜᱚᱫᱟᱹᱧ ᱞᱚᱜᱚᱱ᱾ 10:30 ᱠᱚ ᱦᱩᱭᱩᱜ ᱠᱟᱱᱟ ᱱᱟᱦᱟᱜ᱾ 5-6 ᱢᱤᱱᱤᱴ ᱨᱮᱜᱮ ᱛᱮᱭᱟᱨᱚᱜᱼᱟ ᱱᱟᱦᱟᱜ, ᱪᱮ 10 ᱢᱤᱱᱤᱴ ᱜᱟᱱ ᱜᱮ᱾ ᱟᱯᱮ ᱛᱮᱭᱟᱨ ᱜᱚᱫᱟ ᱵᱚ ᱟᱵᱚᱭᱟᱜ ᱱᱟᱥᱛᱟ ᱛᱮᱦᱮᱧᱟᱜ ᱭᱩᱯᱤ᱾ ᱚᱱᱟ ᱫᱷᱟᱨᱮ ᱛᱟᱵᱚᱱ ᱛᱮᱭᱟᱨ ᱮᱱᱟ ᱱᱟᱥᱛᱟ, ᱱᱚᱜᱼᱚᱭ ᱭᱩᱯᱤ ᱠᱟᱱᱟ ᱱᱟᱦᱟᱜ, ᱭᱩᱯᱤ ᱣᱟᱞᱟ ᱢᱮᱜᱤ᱾ ᱟᱨ ᱱᱚᱜᱼᱚᱭ ᱪᱟᱭ ᱱᱟᱦᱟᱜ᱾ ᱛᱚ ᱟᱯᱮ ᱱᱤᱛᱚᱜ ᱡᱚᱢ ᱦᱩᱭᱩᱜ ᱠᱟᱱᱟ, ᱱᱚᱜᱼᱚᱭ ᱡᱚᱢ ᱦᱩᱭ ᱠᱟᱛᱮ ᱱᱟᱦᱟᱜ ᱚᱱᱟ ᱟᱜᱮ ᱪᱮᱫ ᱠᱚ ᱪᱮᱠᱟ ᱦᱩᱭᱩᱜ ᱠᱟᱱᱟ᱾ ᱛᱚ ᱟᱯᱮ ᱱᱤᱛᱚᱜ ᱱᱚᱣᱟ ᱡᱮᱠᱮᱴ ᱠᱚ ᱦᱚᱨᱚᱜ ᱠᱟᱹᱱᱟᱹᱧ, ᱢᱟᱲᱟᱝ ᱵᱟᱹᱧ ᱦᱚᱨᱚᱜ ᱠᱟᱫᱟ, ᱢᱟᱢᱤ ᱢᱮᱱᱮᱜᱼᱟ ᱠᱤ ᱦᱚᱨᱚᱜ ᱠᱚᱢᱮ, ᱨᱮᱭᱟᱲ ᱠᱟᱱ ᱫᱚ, ᱞᱚᱞᱚ ᱞᱚᱞᱚ ᱛᱟᱦᱮᱱᱟ ᱯᱩᱨᱟᱹ᱾ ᱛᱚ ᱟᱯᱮ ᱡᱚᱢ ᱜᱚᱫᱤᱭᱟᱹᱧ ᱱᱟᱦᱟᱜ᱾ ᱛᱚ ᱛᱟᱵᱚᱱ ᱱᱤᱛᱚᱜ ᱚᱱᱟ 5:30 ᱦᱩᱭᱩᱜ ᱠᱟᱱᱟ᱾ ᱮᱱᱟᱝ ᱛᱟᱦᱮᱸ ᱱᱟᱥᱛᱟ ᱠᱟᱛᱮ ᱯᱚᱨᱮ ᱢᱤᱫᱴᱤᱡ ᱦᱚᱸ ᱵᱷᱤᱰᱤᱭᱳ ᱵᱟᱹᱧ ᱛᱮᱭᱟᱨ ᱵᱟᱲᱟ ᱞᱮᱭᱟ, ᱪᱮᱫᱟᱜ ᱪᱮ ᱱᱟᱥᱛᱟ ᱦᱩᱭ ᱠᱟᱛᱮ ᱛᱟᱦᱮᱸ ᱠᱟᱹᱡ ᱯᱟᱲᱦᱟᱣ ᱵᱟᱲᱟ ᱠᱟᱱ ᱛᱟᱦᱮᱸᱫ᱾ ᱟᱨ ᱚᱱᱟ ᱞᱮᱯᱴᱚᱯ ᱨᱮ ᱯᱟᱲᱦᱟᱜ ᱠᱟᱱ ᱫᱚᱧ, ᱛᱚ ᱚᱱᱟ ᱛᱮᱜᱮ ᱠᱟᱹᱡ ᱚᱱᱟ ᱠᱟᱹᱡ ᱞᱟᱸᱜᱟ ᱧᱚᱜ ᱵᱩᱡᱷᱟᱹᱣ ᱮᱱᱟ ᱤᱱᱟᱹ ᱜᱷᱟᱹᱲᱤᱡ ᱫᱩᱲᱩᱵ᱾ ᱟᱨ ᱚᱱᱟ ᱯᱟᱲᱦᱟᱣ ᱵᱟᱲᱟ ᱦᱩᱭ ᱠᱟᱛᱮ ᱛᱟᱭᱱᱚᱢ ᱚᱱᱟ ᱴᱟᱭᱤᱢ ᱦᱩᱭᱱᱟ, ᱛᱟᱭᱱᱚᱢ ᱩᱱᱤ ᱥᱚᱧᱡᱚᱭ ᱟᱹᱜᱩ ᱠᱚ ᱥᱮᱱ ᱱᱟᱹᱧ, ᱦᱮᱡ ᱱᱟᱹᱧ, ᱟᱹᱜᱩ ᱠᱮᱫᱮᱭᱟᱹᱧ᱾ ᱚᱱᱟ ᱯᱚᱨᱮ ᱛᱟᱦᱮᱸ ᱠᱟᱹᱡ ᱡᱟᱹᱯᱤᱫ ᱧᱚᱜ ᱠᱮᱜᱼᱟᱹᱧ ᱟᱨ ᱱᱤᱛᱚᱜ ᱮᱱᱟ ᱯᱚᱨᱮ ᱫᱚ ᱵᱮᱨᱮᱫᱚᱜ ᱠᱟᱹᱱᱟᱹᱧ᱾ ᱫᱚᱠᱟᱱ ᱰᱟᱭᱨᱮᱠᱴ ᱛᱮᱦᱮᱧ ᱫᱚ ᱵᱟᱝ ᱛᱮᱭᱟᱨ ᱟᱠᱟᱱᱟ ᱱᱟᱜ ᱵᱷᱤᱰᱤᱭᱳ ᱠᱚ᱾ ᱟᱨ ᱛᱮᱦᱮᱧᱟᱜ ᱢᱤᱫᱴᱤᱡ ᱚᱱᱟ ᱠᱟᱛᱷᱟ ᱞᱟᱹᱭ ᱟᱯᱮ ᱠᱟᱹᱱᱟᱹᱧ ᱪᱮᱫ ᱪᱮᱠᱟ ᱟᱠᱟᱱᱟ ᱛᱟᱦᱮᱸᱫ᱾ ᱥᱮᱛᱟᱜ ᱛᱟᱦᱮᱸᱫ ᱚᱱᱟ ᱫᱩᱣᱟᱹᱨ, ᱟᱞᱮᱭᱟᱜ ᱫᱩᱣᱟᱹᱨ ᱵᱟᱦᱨᱮ ᱚᱱᱟ ᱠᱩᱞᱦᱤ ᱨᱮ ᱤᱭᱟᱹ ᱟᱠᱟᱫ ᱠᱚ ᱛᱟᱦᱮᱸᱫ, ᱚᱠᱚᱭ ᱪᱚᱝ ᱚᱱᱟ ᱫᱟᱠᱟ ᱛᱟᱦᱮᱸᱫ ᱩᱵ ᱦᱚᱴᱚ ᱟᱠᱟᱫ ᱠᱚ᱾ ᱚᱱᱟ ᱦᱤᱨᱤᱡ ᱫᱚ ᱵᱟᱠᱚ ᱦᱤᱨᱤᱡ ᱟᱠᱟᱫ, ᱤᱫᱤᱭᱮᱫ ᱠᱷᱟᱱ ᱠᱚ ᱦᱩᱱᱟᱹᱝ, ᱦᱮᱸ ᱪᱮ? ᱩᱵ ᱞᱮᱠᱟ ᱩᱵ ᱟᱠᱟᱱ ᱛᱟᱦᱮᱸᱫ, ᱦᱮᱸ ᱪᱮ? ᱩᱵ ᱟᱠᱟᱫ ᱠᱚ᱾ ᱧᱩᱨ ᱛᱮᱫᱚ ᱮᱴᱟᱜ ᱞᱮᱠᱟ ᱠᱚ ᱯᱟᱥᱱᱟᱣ ᱧᱚᱜ ᱠᱚ ᱦᱩᱱᱟᱹᱝ᱾ ᱩᱵ ᱟᱠᱟᱫ ᱠᱚ᱾ ᱦᱚᱸ ᱛᱚ, ᱩᱵ ᱟᱠᱟᱫ ᱠᱚ ᱛᱟᱦᱮᱸᱫ ᱚᱠᱚᱭ ᱪᱚᱝ᱾ ᱚᱠᱚᱭ ᱠᱚ ᱩᱵ ᱮᱭᱟ ᱠᱚ, ᱪᱮᱫ ᱞᱟᱹᱜᱤᱫ ᱩᱵ ᱮᱭᱟ ᱠᱚ ᱵᱟᱹᱧ ᱵᱟᱲᱟᱭᱟ ᱱᱟᱦᱟᱜ᱾ ᱤᱧ ᱫᱚ ᱛᱟᱦᱮᱸᱫ ᱦᱚᱞᱟ ᱛᱟᱦᱮᱸᱫ ᱧᱤᱫᱟᱹ ᱩᱱᱤ ᱤᱧ ᱫᱟᱫᱟ ᱚᱠᱟ ᱪᱚᱝ ᱥᱮᱱ ᱞᱮᱱᱟᱭ, ᱛᱚ ᱛᱤᱱᱟᱹᱜ 12 ᱵᱟᱡᱮ ᱞᱮᱠᱟ ᱯᱟᱞᱮ ᱦᱮᱡ ᱮᱱᱟ ᱛᱟᱦᱮᱸᱫ ᱡᱮ᱾ 11 ᱵᱟᱡᱮ ᱞᱮᱠᱟ ᱦᱮᱡ ᱞᱮᱱᱟ, ᱛᱚ ᱩᱱ ᱡᱚᱦᱚᱜ ᱥᱤᱞᱯᱤᱧ ᱡᱷᱤᱡ ᱟᱫᱮᱭᱟ ᱛᱟᱦᱮᱸᱫ, ᱩᱱ ᱡᱚᱦᱚᱜ ᱛᱟᱦᱮᱸᱫ ᱚᱸᱰᱮ ᱫᱟᱠᱟ ᱧᱮᱞ ᱞᱮᱭᱟᱹᱧ᱾ ᱩᱱ ᱡᱚᱦᱚᱜ ᱫᱚ ᱵᱚᱛᱚᱨᱚᱜ ᱠᱟᱱᱟ ᱛᱟᱦᱮᱸᱫ, ᱢᱮᱱᱮ ᱪᱮᱫ ᱞᱮᱠᱟ ᱠᱟᱞᱟ ᱡᱟᱫᱩᱭᱟ ᱠᱚ ᱡᱮ ᱪᱮᱫ ᱞᱮᱠᱟ, ᱵᱟᱠᱷᱟᱱ ᱫᱚ ᱚᱱᱟ ᱛᱮᱦᱮᱧ ᱫᱟᱹᱲ ᱪᱟᱞᱟᱜ ᱞᱮᱭᱟ ᱚᱱᱟ 4 ᱵᱟᱡᱮ᱾ ᱚᱱᱟ ᱵᱚᱛᱚᱨ ᱛᱮ ᱵᱟᱹᱧ ᱥᱮᱱ ᱞᱮᱱᱟ᱾ ᱵᱟᱢ ᱞᱟᱹᱭᱮᱜᱼᱟ᱾ ᱛᱚ ᱩᱱ ᱡᱚᱦᱚᱜ ᱫᱚ ᱟᱢ ᱵᱚᱱᱫ ᱜᱚᱫ ᱠᱟᱫᱟᱢ ᱛᱟᱦᱮᱸᱫ ᱫᱩᱣᱟᱹᱨ᱾ ᱪᱮᱫ ᱠᱟᱞᱟ ᱡᱟᱫᱩᱭᱟ ᱠᱚ ᱪᱮ ᱪᱤᱠᱟᱹᱭᱟ ᱠᱚ, ᱧᱤᱫᱟᱹ ᱠᱚ ᱚᱰᱚᱠᱚᱜᱼᱟ 4 ᱵᱟᱡᱮ᱾ ᱵᱟᱹᱧ ᱵᱚᱱᱫ ᱟᱠᱟᱫᱼᱟ, ᱦᱚᱯᱚᱱ ᱫᱟᱠᱟ ᱠᱚᱧ ᱞᱩ ᱟᱫᱮᱭᱟᱹᱧ᱾ ᱦᱳᱭ, ᱛᱚ ᱞᱩᱭ ᱠᱟᱛᱮᱱ ᱤᱧ ᱦᱟᱸᱰᱮ ᱵᱟᱛᱷᱨᱩᱢ ᱵᱚᱞᱚ ᱞᱮᱱᱟᱹᱧ, ᱤᱱᱟᱹᱛᱮ ᱵᱚᱱᱫ ᱠᱟᱫᱟᱢ ᱛᱟᱦᱮᱸᱫ᱾ ᱛᱚ ᱚᱱᱟᱜᱮ ᱛᱟᱦᱮᱸᱫ, ᱤᱧ ᱞᱟᱹᱭ ᱪᱤᱞᱤ ᱵᱚᱸᱜᱟ ᱠᱚ ᱵᱚᱸᱜᱟ ᱵᱟᱲᱟᱭᱟᱠᱚ ᱯᱟᱪᱷᱮ ᱟᱞᱮ ᱪᱮᱛᱟᱱ ᱠᱚᱨᱮ, ᱚᱱᱟ ᱞᱟᱹᱜᱤᱫ ᱛᱟᱦᱮᱸᱫ ᱧᱤᱫᱟᱹ 4 ᱵᱟᱡᱮ ᱠᱚᱛᱮ ᱵᱟᱹᱞᱤᱧ ᱥᱮᱱ ᱞᱮᱱᱟ ᱫᱟᱹᱲ᱾ ᱜᱟᱯᱟ ᱱᱟ ᱪᱟᱞᱟᱜ ᱟᱹᱞᱤᱧ ᱦᱟᱸᱜ᱾ ᱛᱚ ᱢᱟᱢᱤ ᱠᱩᱞᱤᱭᱟ ᱵᱚ, ᱩᱱᱤ ᱠᱩᱞᱦᱤ ᱨᱮ ᱚᱠᱚᱭ ᱠᱚ ᱫᱟᱠᱟ ᱠᱚ ᱦᱤᱨᱤᱡᱮᱭᱟ ᱠᱚ ᱪᱮ ᱫᱚᱦᱚ ᱦᱚᱴᱚ ᱠᱟᱜ ᱠᱟᱱᱟ ᱠᱚ, ᱩᱵ ᱦᱚᱴᱚ ᱠᱟᱜ ᱠᱟᱱᱟ ᱠᱚ᱾ ᱛᱚ ᱩᱱᱠᱩ ᱵᱟᱨᱮ ᱢᱟᱢᱤ ᱪᱮᱫ ᱚᱱᱟ ᱤᱭᱟᱹ ᱠᱟᱱᱟ ᱛᱟᱢ ᱱᱟᱦᱟᱜ, ᱞᱟᱹᱭ ᱢᱮ᱾ ᱚᱠᱚᱭ ᱪᱚᱠᱚ ᱮᱢ ᱠᱟᱜ ᱠᱟᱱ, ᱵᱟᱵᱚ ᱧᱮᱞ ᱟᱠᱟᱫ ᱠᱚᱫᱚ᱾ ᱮᱱᱠᱷᱟᱱ ᱮᱭᱥᱮ ᱜᱮ ᱤᱧ ᱫᱩᱧ ᱢᱮᱱ ᱡᱚᱝ ᱠᱟᱱᱟ, ᱚᱠᱚᱭ ᱱᱚᱰᱮ ᱫᱟᱠᱟ ᱮᱢᱮᱜᱼᱟᱭ? ᱡᱟᱭᱜᱟ ᱦᱮᱱᱟᱜ ᱜᱮᱭᱟ, ᱥᱟᱭᱤᱰ ᱥᱮᱫ ᱨᱮ ᱥᱮᱛᱟ ᱦᱮᱱᱟᱜ ᱠᱚᱣᱟ ᱥᱮ, ᱚᱱᱛᱮ ᱥᱟᱭᱤᱰ ᱨᱮ ᱥᱮᱫ ᱠᱚ ᱦᱚᱯᱚᱱ ᱟᱠᱟᱫ ᱠᱚᱣᱟ ᱠᱟᱹᱠᱤ ᱛᱟᱠᱚ ᱥᱮᱫ ᱨᱮ᱾ ᱦᱮᱸ᱾ ᱛᱟᱨ ᱢᱟᱱᱮ ᱩᱱᱠᱩ ᱠᱚ ᱮᱢᱟ ᱠᱚ ᱠᱟᱱ ᱠᱷᱟᱡ ᱫᱚ ᱥᱟᱭᱤᱰ ᱥᱮᱫ ᱨᱮ ᱮᱢᱟ ᱠᱚᱯᱮ, ᱦᱚᱨ ᱨᱮᱫᱚ ᱪᱮᱫᱟᱜ ᱯᱮ ᱮᱢᱟ ᱠᱚ ᱠᱟᱱᱟ? ᱥᱟᱯᱷᱟ ᱨᱮ, ᱚᱱᱟ ᱦᱚᱸ ᱡᱟᱦᱟᱱᱟᱜ ᱨᱮᱦᱚᱸ ᱵᱟᱝᱟ, ᱚᱛ ᱨᱮ᱾ ᱦᱚᱞᱟ, ᱦᱮᱸ ᱪᱮ? ᱦᱚᱞᱟ ᱫᱚ ᱫᱩᱣᱟᱹᱨ ᱥᱟᱢᱟᱝ ᱨᱮ ᱯᱩᱨᱟᱹ᱾ ᱦᱚᱞᱟ ᱫᱩᱣᱟᱹᱨ ᱥᱟᱢᱟᱝ ᱨᱮᱫᱚ ᱵᱟᱝ, ᱢᱟ᱾ ᱛᱮᱦᱮᱧ ᱫᱚ? ᱛᱮᱦᱮᱧ ᱫᱩᱣᱟᱹᱨ ᱥᱟᱢᱟᱝ᱾ ᱦᱳᱭ ᱛᱚ, ᱚᱱᱟ ᱛᱚ ᱦᱚᱞᱟ ᱵᱟᱝ ᱦᱩᱭ ᱞᱮᱱᱟ᱾ ᱦᱚᱞᱟ ᱥᱮᱛᱟᱜ, ᱦᱚᱞᱟ ᱥᱮᱛᱟᱜ ᱫᱚ ᱱᱚᱛᱮ ᱥᱟᱭᱤᱰ ᱨᱮ ᱟᱵᱚᱣᱟᱜ ᱠᱷᱤᱲᱠᱤ ᱦᱟᱱᱟ ᱯᱟᱥᱴᱟ᱾ ᱱᱚᱣᱟ ᱠᱷᱤᱲᱠᱤ ᱥᱚᱡᱷᱮ᱾ ᱟᱨ ᱛᱮᱦᱮᱧ ᱫᱚ ᱱᱚᱣᱟ ᱟᱵᱚᱣᱟᱜ ᱫᱩᱣᱟᱹᱨ ᱥᱚᱡᱷᱮ, ᱚᱱᱟ ᱠᱚᱨᱮ ᱫᱚᱧ ᱚᱱᱟ ᱟᱜᱮ, ᱢᱟᱥᱮ ᱱᱟᱦᱟᱜ᱾ ᱮᱱᱠᱷᱟᱱ ᱪᱤᱞᱤ ᱩᱱᱤ ᱦᱤᱨᱤᱡᱟᱜ ᱠᱟᱱᱟ? ᱪᱮ ᱥᱮᱛᱟᱭ ᱚᱨ ᱟᱹᱜᱩ ᱟᱠᱟᱫ? ᱪᱮ ᱥᱮᱛᱟᱭ ᱚᱨ ᱟᱹᱜᱩ ᱟᱠᱟᱫ ᱡᱟᱦᱟᱸ ᱠᱷᱚᱡ? ᱚᱱᱟ ᱦᱚᱸᱛᱚ ᱵᱟᱝ ᱠᱟᱱᱟ᱾ ᱚᱱᱟ ᱫᱚ ᱥᱩᱭᱟᱹᱛᱤ ᱞᱮᱠᱟ ᱠᱚ ᱮᱢ ᱠᱟᱜ ᱠᱟᱱᱟ ᱱᱚᱰᱮ ᱫᱚ, ᱵᱟᱝᱟ? ᱛᱚ ᱚᱱᱟ ᱫᱚ ᱫᱟᱠᱟ ᱠᱟᱱᱟ ᱵᱷᱟᱹᱭ, ᱟᱹᱭᱴᱷᱟᱹ ᱫᱟᱠᱟ ᱥᱮ ᱪᱮᱫ ᱫᱟᱠᱟ, ᱡᱟᱦᱟᱱ ᱫᱟᱠᱟ ᱜᱮᱢ ᱮᱢᱟᱭ ᱠᱟᱱ, ᱢᱤᱫ ᱥᱮᱫ ᱨᱮ ᱮᱢᱟᱭ ᱢᱮ᱾ ᱦᱚᱨ ᱨᱮᱫᱚ ᱪᱮᱫ ᱮᱢ ᱮᱢᱟᱭ ᱠᱟᱱᱟ? ᱪᱮ ᱵᱟᱝ? ᱦᱚᱲ ᱪᱮᱫ ᱮᱢ ᱯᱟᱨᱮᱥᱟᱱᱮᱫ ᱠᱚᱣᱟ? ᱚᱱᱠᱟ ᱫᱚ ᱵᱟᱭ ᱴᱷᱤᱠᱟ᱾ ᱡᱟᱦᱟᱸᱭ ᱜᱮ ᱮᱢᱚᱜᱤᱡ ᱢᱟᱢ ᱵᱟᱰᱟᱭᱮᱫ ᱜᱮ ᱛᱚ ᱱᱚᱰᱮᱧ ᱮᱢᱮᱜᱼᱟ᱾ ᱟᱡᱛᱮ ᱛᱷᱚᱲᱤ ᱟᱹᱜᱩ ᱠᱟᱭ᱾ ᱟᱢᱟᱜ ᱜᱮ ᱞᱚᱠᱥᱟᱱ, ᱚᱱᱟ ᱫᱟᱠᱟ ᱟᱢᱮᱢ ᱤᱭᱟᱹᱭᱮᱫᱼᱟᱢ᱾ ᱤᱭᱟᱹ ᱫᱟᱠᱟ ᱠᱟᱱᱟᱢ᱾ ᱫᱟᱠᱟ ᱨᱮᱭᱟᱜ ᱤᱭᱟᱹ ᱟᱢ ᱪᱮᱫ ᱞᱮᱠᱟ ᱢᱮᱱᱟ ᱠᱚ? ᱦᱳᱭ, ᱚᱨᱱᱚ ᱠᱟᱱᱟ᱾ ᱟᱢ ᱛᱤᱥ ᱦᱚᱸ ᱱᱚᱣᱟ ᱵᱟᱭ ᱠᱩᱲᱟᱹᱣ ᱟᱢᱟ᱾ ᱱᱚᱣᱟ ᱫᱚ ᱚᱱᱟ ᱞᱟᱹᱜᱤᱫ ᱵᱟᱠᱚ ᱵᱮᱨᱵᱟᱫᱟ, ᱵᱟᱲᱟᱭ? ᱵᱮᱨᱵᱟᱫᱮᱜ ᱟᱢ ᱡᱩᱴᱷᱟᱹ ᱦᱟᱜ, ᱪᱚᱞᱚ ᱤᱛᱟᱹᱫᱚᱜ ᱜᱮ, ᱮᱢᱟᱱᱚᱜ ᱜᱮ, ᱥᱮᱛᱟ ᱦᱚᱸᱠᱚ ᱮᱢᱟ ᱠᱚ ᱜᱮᱭᱟ ᱠᱚ᱾ ᱟᱫᱚ ᱥᱟᱹᱦᱤ ᱡᱟᱭᱜᱟ ᱨᱮ ᱮᱢᱟᱭ ᱢᱮ᱾ ᱪᱮ ᱵᱟᱝ? ᱡᱟᱦᱟᱸ ᱨᱮᱜᱮ ᱫᱮ ᱱᱩᱠᱩᱣᱟᱜ ᱥᱟᱢᱱᱮ ᱨᱮ ᱱᱚᱰᱮ ᱜᱮ, ᱚᱱᱟ ᱠᱟᱛᱷᱟ, ᱚᱱᱟ ᱡᱟᱹᱨᱤ ᱪᱮᱫ ᱢᱮᱱᱟ ᱠᱚ? ᱥᱩᱭᱟᱹ᱾ ᱥᱩᱭᱟᱹ ᱢᱮᱱᱟ ᱠᱚ᱾ ᱥᱩᱭᱟᱹ ᱜᱮ ᱵᱟᱠᱷᱟᱡ ᱫᱚ᱾ ᱡᱟᱹᱨᱤ ᱦᱚᱪᱚ ᱫᱚ ᱪᱮᱫ ᱢᱮᱱᱛᱮ ᱠᱚ? ᱡᱟᱹᱨᱤ ᱫᱚ ᱪᱮᱫ ᱞᱮᱠᱟᱧ ᱞᱟᱹᱭᱟᱢᱟ? ᱡᱟᱦᱟᱱᱟᱜ ᱵᱟᱝ ᱟᱛᱟᱭ ᱠᱟᱱᱟ ᱤᱧ ᱜᱮ, ᱚᱱᱮ ᱚᱱᱠᱟᱱᱟᱜ ᱡᱟᱹᱨᱤ ᱫᱚ᱾ ᱦᱮᱸ᱾ ᱛᱚ ᱞᱟᱹᱭ ᱟᱠᱚ ᱢᱮ, ᱚᱠᱚᱭ ᱠᱚ ᱤᱭᱟᱹᱭᱟ, ᱟᱞᱚ ᱯᱮ ᱤᱭᱟᱹᱭ ᱢᱟ, ᱧᱮᱞᱮᱫ ᱠᱷᱟᱱ ᱠᱚ, ᱱᱚᱛᱮ ᱥᱩᱨ ᱠᱚᱨᱮ ᱠᱚ ᱧᱮᱞ ᱠᱷᱟᱱ ᱠᱚ ᱡᱟᱦᱟᱸᱭ ᱜᱮ᱾ ᱦᱳᱭ, ᱤᱱᱟᱹᱜ ᱛᱮᱜᱮ ᱠᱚ ᱵᱟᱰᱟᱭᱟ᱾ ᱚᱠᱚᱭ ᱱᱟᱦᱟᱜ ᱧᱮᱞ ᱢᱟ ᱵᱟᱢ ᱧᱮᱞ ᱠᱟᱫᱟ, ᱚᱠᱚᱭᱮᱢ ᱫᱚᱥᱮᱭᱟ? ᱦᱳᱭ, ᱛᱚ ᱫᱳᱥ ᱫᱚ ᱵᱟᱝ ᱜᱮ ᱱᱟ, ᱦᱳᱭ, ᱛᱚ ᱫᱳᱥ ᱚᱱᱠᱟ ᱫᱚ ᱵᱟᱭ ᱴᱷᱤᱠᱟ, ᱟᱞᱚ ᱯᱮ ᱠᱟᱹᱢᱤᱭᱟ, ᱦᱮᱸ ᱪᱮ? ᱥᱮᱛᱟ ᱠᱚ ᱮᱢ ᱥᱟᱱᱟᱭᱮᱫ ᱵᱚᱱ ᱠᱷᱟᱡ ᱥᱟᱭᱤᱰ ᱨᱮᱵᱚ ᱮᱢᱟ ᱠᱚᱣᱟ, ᱡᱟᱦᱟᱱᱟᱜ ᱪᱮᱛᱟᱱ ᱨᱮᱵᱚ ᱮᱢᱟ ᱠᱚᱣᱟ᱾ ᱟᱨ ᱚᱱᱟ ᱥᱟᱢᱱᱮ ᱨᱮᱦᱚᱸ ᱩᱱᱠᱩ ᱦᱚᱯᱚᱱ ᱠᱚ ᱤᱡ ᱟᱠᱟᱫ ᱜᱮᱭᱟ᱾ ᱛᱮᱦᱮᱧ ᱪᱮᱫ ᱵᱚᱱ ᱡᱚᱢ ᱤᱡ ᱞᱮᱭᱟ ᱠᱚ? ᱩᱱ ᱡᱚᱦᱚᱜ ᱫᱚ ᱵᱟᱝ, ᱛᱮᱦᱮᱧ᱾ ᱛᱮᱦᱮᱧ ᱤᱡ ᱟᱠᱟᱫ ᱠᱚ᱾ ᱦᱮᱸ᱾ ᱚᱱᱟ ᱞᱟᱹᱜᱤᱫ ᱥᱮᱛᱟᱜ ᱢᱮᱱᱮᱫ ᱛᱟᱦᱮᱸ, ᱚᱱᱟ ᱫᱟᱠᱟ ᱠᱟᱜ ᱠᱟᱱᱟ ᱠᱚ ᱥᱮᱛᱟᱜ ᱤᱡ ᱞᱟᱹᱜᱤᱫ᱾ ᱦᱳᱭ, ᱫᱟᱠᱟ ᱠᱚ ᱮᱢ ᱠᱟᱜ ᱠᱟᱱᱟ ᱯᱟᱞᱮᱱ, ᱟᱨ ᱱᱚᱰᱮ ᱠᱚ ᱡᱚᱢᱟ, ᱱᱚᱛᱮ ᱨᱮᱠᱚ ᱤᱡᱟ᱾ ᱦᱮᱸ, ᱛᱤᱱᱟᱹᱜ ᱥᱟᱯᱷᱟ ᱨᱮᱫᱚ᱾ ᱤᱧ ᱡᱟᱦᱟᱸ ᱞᱮᱠᱟᱧ ᱡᱷᱤᱡ ᱠᱮᱜᱼᱟ, ᱚᱱᱠᱟᱧ ᱧᱮᱞ ᱧᱟᱢ ᱠᱮᱜᱼᱟ᱾ ᱡᱷᱤ ᱛᱟᱹᱠᱤᱱ ᱤᱧ ᱦᱚᱦᱚᱣᱟᱫ ᱠᱤᱱᱟ, ᱢᱮᱛᱟᱧ ᱠᱟᱱᱟ, "ᱮ ᱢᱟᱹᱭ, ᱫᱮᱞᱟ ᱱᱟᱦᱟᱜ ᱦᱤᱡᱩᱜ ᱢᱮ᱾" ᱮᱱᱠᱷᱟᱱ ᱦᱚᱯᱚᱱ ᱟᱭᱳ ᱦᱮᱡ ᱜᱚᱫ ᱮᱱᱟ᱾ ᱚᱠᱚᱭ ᱤᱭᱟᱹ ᱠᱟᱱ? ᱦᱚᱯᱚᱱᱮ ᱢᱮᱱᱟ, "ᱦᱟᱱᱟ ᱫᱚ ᱪᱮᱫ ᱠᱟᱱᱟ?" ᱤᱡ᱾ ᱛᱟᱨ ᱢᱟᱱᱮ ᱤᱡ ᱠᱚᱫᱚ ᱵᱟᱹᱧ ᱜᱤᱰᱤ ᱞᱮᱭᱟ᱾ ᱢᱟᱱᱮ ᱩᱢᱩᱜ ᱟᱹᱧ ᱩᱱ ᱡᱚᱦᱚᱜ ᱤᱧ ᱜᱤᱰᱤᱭᱟ᱾ ᱩᱢᱩᱜ ᱢᱟᱲᱟᱝ ᱨᱤᱧ ᱜᱤᱰᱤ ᱠᱮᱜᱼᱟ ᱟᱨᱤᱧ ᱩᱢ ᱮᱱᱟ᱾ ᱪᱮᱫ ᱞᱟᱹᱜᱤᱫ ᱢᱟᱲᱟᱝ ᱚᱱᱟ ᱤᱭᱟᱹ ᱠᱟᱛᱮ ᱚᱱᱟ ᱠᱟᱹᱢᱤ ᱵᱟᱲᱟ ᱫᱚ ᱵᱟᱝ ᱜᱟᱱᱚᱜᱼᱟ ᱚᱱᱟ? ᱦᱳᱭ, ᱤᱡ ᱠᱚᱧ ᱜᱤᱰᱤ ᱠᱟᱜᱼᱟ ᱟᱨ ᱤᱧ ᱦᱟᱯᱮ ᱪᱮᱫ ᱤᱧ ᱠᱟᱹᱢᱤ ᱵᱟᱲᱟᱭᱟ ᱚᱲᱟᱜ ᱥᱮᱫᱟᱜ ᱥᱮᱛᱟᱜ ᱛᱚ ᱠᱚ᱾ ᱛᱤ ᱠᱚ ᱟᱹᱨᱩᱵᱚᱜ ᱜᱮᱫᱚᱢ ᱱᱟᱦᱟᱜ᱾ ᱮᱱ ᱦᱚᱸᱛᱚ ᱚᱡᱽᱨᱟ ᱜᱮ ᱵᱩᱡᱷᱟᱹᱜ ᱠᱟᱱᱟ, ᱩᱢ ᱯᱷᱩᱨᱪᱟᱹ ᱥᱟᱱᱟ᱾ ᱟᱨ ᱚᱠᱚᱭ ᱠᱚ ᱩᱥᱩᱞ ᱠᱚ ᱠᱷᱟᱱ ᱠᱚ ᱥᱮᱛᱟᱜ, ᱩᱱᱠᱩ ᱫᱚ ᱪᱮᱫ? ᱤᱧ ᱫᱚ ᱩᱱᱠᱩ ᱫᱚ ᱚᱱᱟ ᱞᱟᱹᱜᱤᱫ ᱫᱚ ᱵᱟᱵᱚ ᱟᱹᱥᱩᱞ᱾ ᱦᱮᱸ, ᱩᱥᱩᱞ ᱠᱚᱜᱮ ᱫᱚ ᱤᱧ ᱧᱮᱞ ᱢᱮᱥᱮ ᱱᱟᱦᱟᱜ᱾ ᱦᱮᱸ, ᱟᱹᱥᱩᱞ ᱠᱚᱢᱮ ᱱᱟᱦᱟᱜ᱾ ᱟᱢᱜᱮ ᱜᱤᱰᱤ ᱢᱮ᱾ ᱦᱳᱭ, ᱜᱤᱰᱤ ᱱᱟᱦᱟᱜ, ᱦᱮᱸ᱾ ᱪᱮᱫ? ᱪᱮᱫ ᱠᱚᱫᱚ ᱩᱱᱠᱩ ᱫᱚ ᱱᱟᱦᱟᱜ ᱦᱟᱱᱛᱮ ᱵᱟᱦᱨᱮ ᱨᱮ ᱤᱡ ᱦᱚᱴᱚ ᱠᱟᱜᱼᱟ ᱠᱚ ᱱᱟᱦᱟᱜ᱾ ᱥᱴᱟᱨᱴᱤᱝ ᱨᱮᱜᱮ ᱥᱮ ᱚᱲᱟᱜ ᱨᱮ ᱮᱠᱫᱚᱢ ᱚᱱᱟ ᱢᱟᱹᱦᱤᱱᱟᱹ ᱪᱮ ᱥᱚᱯᱛᱟ ᱜᱮ᱾ ᱵᱟᱭ ᱟᱹᱥᱩᱞ ᱠᱚᱣᱟ ᱱᱟᱦᱟᱜ᱾ ᱛᱚᱵᱮ ᱤᱧ ᱩᱱᱟᱹᱜ ᱜᱮ ᱢᱮᱱᱟᱹᱧ, ᱚᱠᱚᱭ ᱠᱚ ᱤᱭᱟᱹᱭᱟᱯᱮ ᱱᱟᱦᱟᱜ, ᱚᱱᱠᱟ ᱫᱚ ᱫᱟᱠᱟ ᱠᱚ ᱩᱵ ᱠᱟᱜ ᱠᱟᱱᱟ ᱯᱮ ᱦᱚᱲ ᱚᱲᱟᱜ ᱥᱟᱢᱱᱮ, ᱚᱱᱟ ᱠᱚᱫᱚ ᱵᱟᱝ ᱵᱮᱥᱟ᱾ ᱚᱠᱚᱭ ᱥᱮᱛᱟ ᱠᱚ ᱞᱟᱹᱜᱤᱫ ᱮᱢᱟ ᱠᱚ ᱠᱟᱱ ᱯᱮ, ᱩᱱᱠᱩ ᱥᱩᱨ ᱨᱮᱜᱮ ᱮᱢᱟ ᱠᱚᱣᱟ ᱯᱮ, ᱮᱢᱟ ᱠᱚᱯᱮ, ᱚᱱᱟᱜᱮ ᱡᱮ᱾ ᱥᱟᱭᱤᱰ ᱨᱮ, ᱦᱚᱨ ᱠᱷᱚᱱ ᱫᱚ ᱥᱟᱭᱤᱰ ᱨᱮ, ᱦᱮᱸ ᱪᱮ? ᱦᱚᱨ ᱨᱮᱫᱚ ᱚᱱᱟᱜᱮ᱾ ᱛᱟᱲᱟᱢ ᱦᱚᱨ ᱨᱮᱫᱚ ᱛᱷᱚᱲᱤ ᱵᱚᱱ ᱮᱢᱟ ᱠᱚᱣᱟ᱾ ᱱᱚᱜᱼᱚ ᱱᱚᱝᱠᱟ ᱠᱚᱫᱚ ᱵᱮᱥ ᱵᱟᱝ ᱠᱟᱱᱟ, ᱦᱚᱲ ᱚᱲᱟᱜ ᱫᱚ ᱥᱟᱢᱟᱝ ᱨᱮ ᱫᱚᱦᱚ ᱦᱚᱴᱚ ᱠᱟᱛᱮ᱾ ᱟᱵᱚ ᱚᱲᱟᱜ ᱦᱚᱲ ᱦᱚᱸᱛᱚ ᱚᱠᱚᱭ ᱦᱚᱸ ᱵᱟᱵᱚᱱ ᱮᱢ ᱟᱠᱟᱫ ᱦᱳᱭ ᱛᱚ, ᱟᱵᱚ ᱫᱚ ᱥᱚᱲᱮ ᱞᱮᱭᱟ ᱵᱚᱱ, ᱪᱮᱫ ᱪᱤᱠᱟᱹ? ᱦᱳᱭ ᱛᱚ, ᱟᱨ ᱱᱩᱠᱩ ᱡᱷᱤ ᱛᱟᱠᱚ ᱦᱚᱸ ᱵᱟᱝ ᱜᱮ᱾ ᱮᱢᱟᱹᱧ ᱪᱮᱫ ᱦᱩᱭ ᱠᱚᱜ ᱛᱤᱧ ᱛᱟᱭᱟ? ᱦᱳᱭ ᱛᱚ, ᱤᱧ ᱡᱷᱤᱡ ᱞᱮᱭᱟ, ᱵᱟᱦᱨᱮ ᱨᱮᱱ ᱜᱮ᱾ ᱛᱚ ᱚᱱᱟ ᱠᱚ ᱟᱞᱚᱯᱮ ᱤᱭᱟᱹ ᱵᱟᱲᱟᱭᱟ, ᱚᱱᱟ ᱡᱚᱢ ᱡᱤᱱᱤᱥ ᱠᱟᱱᱟ, ᱚᱱᱟ ᱠᱚ ᱮᱢᱟ ᱠᱚ ᱠᱷᱟᱱ ᱯᱮ, ᱥᱟᱭᱤᱰ ᱨᱮᱜᱮ ᱮᱢᱟ ᱠᱚᱯᱮ, ᱥᱮᱛᱟ ᱠᱚ ᱪᱮ ᱪᱤᱞᱤ ᱠᱚ ᱮᱢᱟ ᱠᱚ ᱠᱷᱟᱱ ᱯᱮ᱾ ᱛᱚ ᱚᱱᱟᱜᱮ ᱢᱮᱱ ᱠᱟᱱ ᱛᱟᱦᱮᱸᱫ᱾ ᱛᱚ ᱛᱟᱵᱚᱱ ᱱᱤᱛᱚᱜ 9 ᱥᱟᱰᱮ ᱠᱟᱱᱟ, 9 ᱥᱟᱰᱮᱭᱮᱱᱟ ᱱᱟᱦᱟᱜ᱾ ᱱᱤᱛᱚᱜ ᱱᱟᱥᱛᱟ ᱢᱮᱱᱟᱹᱧ, ᱱᱤᱛᱚᱜ ᱫᱟᱠᱟ ᱡᱚᱢ ᱞᱟᱹᱜᱤᱫ ᱞᱤᱧ ᱟᱹᱜᱩ ᱠᱮᱜ ᱤᱧ ᱫᱚ ᱫᱟᱠᱟ ᱥᱚᱧᱡᱚᱭ ᱟᱹᱜᱩᱭᱮᱭᱟ᱾ ᱱᱮᱛᱟᱨ ᱤᱧ ᱛᱮᱭᱟᱨᱤᱧ ᱢᱤᱫᱴᱮᱡ ᱡᱤᱱᱤᱥ, ᱵᱟᱝ ᱧᱮᱞᱚᱜ ᱠᱟᱱᱟ ᱱᱟᱦᱟᱜ, ᱵᱟᱹᱧ ᱫᱮᱠᱷᱟᱣ ᱯᱮᱭᱟ᱾ ᱞᱟᱥᱴ ᱨᱮ ᱯᱩᱨᱟᱹ ᱦᱩᱭ ᱠᱟᱛᱮ ᱱᱟᱦᱟᱜ, ᱦᱩᱭ ᱫᱚ ᱵᱟᱝ ᱪᱮᱫᱚᱜ ᱠᱟᱱᱟ, ᱱᱚᱣᱟ ᱫᱚ ᱱᱟᱦᱟᱜ ᱯᱨᱮᱠᱴᱤᱥ ᱠᱟᱱᱟ᱾ ᱛᱚ ᱱᱚᱜᱼᱚᱭ ᱛᱟᱨᱟ ᱤᱧᱟᱹᱜ ᱫᱟᱠᱟ, ᱥᱚᱲᱮ ᱟᱨ ᱫᱟᱹᱞ, ᱟᱹᱞᱩ ᱛᱤᱠᱤ, ᱟᱪᱟᱨ, ᱵᱩᱞᱩᱝ, ᱚᱱᱟ ᱠᱚᱜᱮ ᱠᱟᱹᱡ ᱡᱚᱢ ᱦᱩᱭᱩᱜ ᱠᱟᱱᱟ᱾ ᱟᱵᱮ ᱡᱚᱢ ᱜᱚᱫ ᱞᱟᱹᱜᱤᱫ ᱵᱚᱱ ᱦᱟᱸᱜ᱾ ᱤᱧ ᱫᱚ ᱢᱟᱢᱤ ᱜᱮ ᱱᱟᱜ ᱠᱟᱹᱡ ᱜᱷᱟᱹᱲᱤᱡ ᱧᱚᱜᱚᱜᱼᱟᱭ ᱱᱟᱜ᱾ ᱚᱱᱮ ᱢᱟᱢᱚ ᱦᱮᱡ ᱠᱟᱛᱮ ᱜᱮ ᱱᱟᱜ ᱡᱚᱢ ᱫᱚ ᱱᱟᱜ, ᱢᱟᱢᱤ ᱫᱚ ᱢᱟᱢᱚ ᱞᱩᱭ ᱚᱱᱟ ᱯᱚᱨᱮ ᱱᱟᱜ ᱡᱚᱢᱟᱭ᱾ ᱛᱚᱵᱮ ᱡᱚᱢ ᱜᱚᱫ ᱞᱟᱹᱜᱤᱫ ᱵᱚᱱ ᱱᱤᱛᱚᱜ᱾ ᱛᱚ ᱟᱵᱚ ᱱᱤᱛᱚᱜ ᱫᱟᱠᱟ ᱠᱚ ᱡᱚᱢ ᱵᱟᱲᱟ ᱦᱩᱭᱱᱟ, ᱠᱟᱹᱡ ᱜᱤᱛᱤᱡ ᱵᱟᱲᱟ ᱠᱟᱱᱟ ᱛᱟᱦᱮᱸ, ᱨᱮᱥᱴ ᱮᱱ ᱛᱟᱦᱮᱸᱫ᱾ ᱛᱚ ᱛᱮᱦᱮᱧᱟᱜ ᱵᱞᱚᱜ ᱱᱚᱰᱮ ᱜᱮ ᱢᱩᱪᱟᱹᱫ ᱟᱵᱚ᱾ ᱛᱚ ᱤᱧᱟᱹᱜ ᱱᱤᱛᱚᱜ ᱨᱮᱱᱟᱜ ᱜᱳᱞ ᱠᱟᱱᱟ ᱠᱤ ᱚᱱᱟ 27 ᱥᱟᱵᱥᱠᱨᱟᱭᱵᱟᱨ ᱨᱮᱱᱟᱜ ᱠᱚᱫᱚ 30 ᱨᱮᱭᱟᱜ ᱚᱱᱟ ᱠᱟᱱᱟ ᱱᱟᱦᱟᱜ, ᱮᱢ ᱠᱟᱱᱟ ᱱᱟᱦᱟᱜ ᱜᱳᱞ᱾ ᱛᱚ ᱡᱟᱦᱟᱸᱭ ᱜᱮ ᱵᱟᱯᱮ ᱥᱟᱵᱥᱠᱨᱟᱭᱤᱵ ᱟᱠᱟᱫᱼᱟ, ᱛᱤᱱ ᱡᱚᱱ ᱜᱮ ᱵᱟᱹᱠᱤ ᱦᱮᱱᱟᱜᱼᱟ, ᱚᱠᱚᱭ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱠᱟᱜ ᱯᱮ ᱛᱟᱵᱚᱱ᱾ ᱟᱨ ᱛᱮᱦᱮᱧᱟᱜ ᱵᱞᱚᱜ ᱠᱟᱹᱡ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ, ᱟᱨ ᱡᱟᱦᱟᱸᱭ ᱜᱮ ᱵᱟᱯᱮ ᱥᱟᱵᱥᱠᱨᱟᱭᱤᱵ ᱟᱠᱟᱫ, ᱚᱱᱟ ᱫᱚ ᱥᱟᱵᱥᱠᱨᱟᱭᱤᱵ ᱠᱟᱜ ᱯᱮ᱾ ᱛᱚᱵᱮ ᱟᱯᱮ ᱠᱷᱚᱱ ᱵᱤᱫᱟᱹᱭ ᱦᱟᱛᱟᱣᱟᱹᱧ, ᱤᱧ ᱥᱮᱫ ᱛᱮ ᱡᱚᱛᱚ ᱦᱚᱲ ᱜᱮ ᱥᱟᱹᱜᱩᱱ ᱧᱤᱫᱟᱹ᱾